ᱵᱤᱪᱟᱹᱨ ᱛᱟᱵᱚᱱᱟ᱾ ᱤᱧ ᱱᱤᱡᱮ ᱛᱮᱫᱚ ᱵᱟᱹᱧ ᱪᱟᱞᱟᱣ ᱞᱮᱱᱟ, ᱪᱮ ᱵᱞᱚᱜ ᱵᱮᱱᱟᱣ ᱞᱮᱠᱟ ᱦᱚᱸ ᱵᱟᱹᱧ ᱪᱟᱞᱟᱣ᱾ ᱛᱟᱵᱚ ᱟᱠᱚ ᱜᱮ ᱱᱟᱜ ᱟᱠᱚ ᱛᱮᱱ ᱠᱚ ᱦᱚᱦᱚᱣᱟᱫᱤᱧᱟ ᱛᱟᱦᱮᱱ, ᱚᱱᱟᱛᱮ ᱱᱟᱜ ᱪᱟᱞᱟᱣ ᱦᱩᱭ ᱞᱮᱱᱟ᱾ ᱥᱟᱱᱟᱢ ᱠᱚ ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚ? ᱟᱥᱟᱭᱮᱫᱼᱟ ᱞᱤᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧᱟᱜ ᱵᱞᱚᱜ ᱫᱚ ᱛᱟᱵᱚᱱ ᱠᱟᱹᱡ ᱱᱟᱥᱮᱱᱟᱜ ᱥᱤᱛᱩᱝ ᱮᱛᱚᱦᱚᱵ ᱠᱟᱛᱮᱫ ᱜᱮ ᱮᱛᱚᱦᱚᱵ ᱦᱩᱭᱩᱜ ᱠᱟᱱᱟ, ᱪᱤᱠᱟᱹᱛᱮ ᱟᱹᱰᱤ ᱡᱳᱨ ᱥᱤᱛᱩᱝ ᱠᱟᱱᱟ ᱛᱟᱵᱚᱱ᱾ ᱟᱨ ᱥᱮᱛᱟᱜ ᱠᱷᱚᱱ ᱛᱟᱵᱚᱱ ᱢᱟᱨᱠᱮᱴ ᱤᱧ ᱪᱟᱞᱟᱣ ᱛᱟᱦᱮᱱ, ᱵᱮᱸᱜᱟᱲ ᱤᱧ ᱤᱫᱤ ᱧᱚᱜ ᱞᱮᱫ ᱛᱟᱦᱮᱱ᱾ ᱚᱱᱠᱟ ᱛᱟᱵᱚᱱ ᱨᱮᱴ ᱠᱚᱫᱚ ᱱᱟᱜ ᱴᱷᱤᱠ ᱴᱷᱟᱠ ᱜᱮᱭᱟ, 30-40 ᱪᱟᱹᱞᱩ ᱟᱠᱟᱱᱟ᱾ ᱤᱧ ᱫᱚ ᱛᱟᱵᱚᱱ 20 ᱴᱟᱠᱟ ᱠᱤᱞᱳ ᱛᱮ ᱟᱹᱠᱷᱨᱤᱧ ᱵᱟᱲᱟ ᱠᱟᱛᱮᱫ, ᱡᱮᱛᱮ ᱵᱮᱲᱮ ᱴᱟᱭᱤᱢ ᱠᱚ ᱵᱟᱭ ᱦᱩᱭᱩᱜ ᱞᱮᱠᱟᱧ ᱵᱩᱡᱷᱟᱹᱣ ᱠᱮᱫᱟ, ᱛᱟᱵᱚ ᱟᱫᱷᱟ ᱫᱚᱧ ᱟᱹᱜᱩ ᱨᱩᱣᱟᱹᱲ ᱠᱮᱜᱼᱟ᱾ ᱚᱸᱰᱮ ᱦᱮᱡ ᱠᱟᱛᱮᱫ ᱛᱟᱵᱚᱱ ᱟᱨᱦᱚᱸ ᱴᱮᱱᱴ ᱥᱟᱢᱟᱱ, ᱴᱮᱱᱴ ᱠᱟᱹᱢᱤ ᱠᱚ ᱛᱟᱦᱮᱸ ᱞᱮᱱᱟ, ᱮᱱᱠᱷᱟᱱ ᱚᱱᱟ ᱠᱚ ᱠᱟᱹᱡ ᱤᱧ ᱪᱟᱞᱟᱣ ᱞᱮᱱᱟ᱾ ᱚᱸᱰᱮ ᱠᱷᱚᱱ ᱦᱮᱡ ᱠᱟᱛᱮᱫ ᱛᱟᱵᱚᱱ ᱫᱟᱠᱟᱧ ᱡᱚᱢ ᱠᱟᱛᱮᱫ ᱱᱟᱜ ᱱᱤᱛᱚᱜ ᱤᱧ ᱚᱰᱚᱠ ᱠᱟᱱᱟ ᱛᱟᱵᱚᱱ ᱢᱤᱫ ᱥᱮᱱ ᱱᱟᱜ᱾ ᱟᱨ ᱱᱚᱛᱮ ᱟᱵᱚ ᱡᱟᱦᱟᱸ ᱠᱚ ᱢᱮᱱᱟ ᱥᱟᱱᱛᱟᱲ ᱫᱷᱚᱨᱚᱢ ᱨᱮᱭᱟᱜ ᱟᱥᱮᱠᱟ ᱯᱟᱥᱴᱟ ᱥᱮᱫ ᱠᱚ ᱪᱮᱫ ᱢᱤᱫᱴᱟᱝ ᱠᱚ ᱜᱟᱞᱚᱪ, ᱢᱟᱱᱮ ᱜᱟᱯᱟᱞᱢᱟᱨᱟᱣ ᱠᱚ ᱫᱚᱦᱚ ᱟᱠᱟᱫᱼᱟ᱾ ᱟᱫᱚ ᱚᱱᱛᱮ ᱜᱮ ᱱᱟᱜ ᱠᱚ ᱦᱚᱦᱚ ᱟᱠᱟᱫ ᱞᱤᱧᱟ ᱟᱹᱞᱤᱧ ᱦᱚᱸ ᱛᱟᱵᱚᱱ᱾ ᱛᱚ ᱚᱱᱛᱮ ᱜᱮᱵᱚ ᱪᱟᱞᱟᱣ ᱞᱮᱱ ᱜᱮ, ᱪᱮᱫ ᱠᱚᱠᱚ ᱜᱟᱯᱟᱞᱢᱟᱨᱟᱜ ᱠᱟᱱᱟ ᱟᱨ ᱪᱮᱫ ᱠᱚ ᱠᱚ ᱞᱟᱹᱭᱮᱫᱼᱟ ᱱᱟᱜ, ᱵᱞᱚᱜ ᱨᱮ ᱠᱚᱱᱴᱤᱱᱤᱭᱩ ᱛᱟᱦᱮᱱ ᱢᱟ᱾ ᱟᱨ ᱯᱷᱟᱭᱱᱟᱞ ᱛᱟᱵᱚᱱ ᱱᱟᱜ ᱥᱮᱴᱮᱨ ᱦᱩᱭᱮᱱᱟ ᱚᱱᱟ ᱡᱟᱭᱜᱟ᱾ ᱱᱚᱰᱮ ᱠᱚ ᱫᱩᱲᱩᱵ ᱟᱠᱟᱱᱟ ᱟᱨ ᱤᱧ ᱛᱟᱭᱚᱢ ᱧᱚᱜ ᱟᱠᱟᱱᱟ᱾ ᱱᱚᱝᱠᱟᱱᱟᱜ ᱜᱟᱹᱠᱷᱩᱲ ᱜᱚᱢᱠᱮ ᱠᱚᱠᱚ ᱥᱮᱴᱮᱨ ᱟᱠᱟᱱᱟ ᱛᱟᱵᱚᱱ᱾ ᱛᱚ ᱪᱮᱫ ᱠᱟᱛᱷᱟ ᱠᱚ ᱱᱟᱜ ᱛᱮᱦᱮᱧ ᱜᱟᱞᱚᱪ ᱦᱩᱭᱩᱜ ᱠᱟᱱᱟ, ᱢᱟᱱᱮ ᱨᱚᱯᱚᱲ ᱦᱩᱭᱩᱜ ᱠᱟᱱᱟ ᱱᱟᱜ, ᱟᱨ ᱰᱤᱥᱠᱟᱥᱚᱱ ᱦᱩᱭᱩᱜ ᱠᱟᱱᱟ, ᱚᱱᱟᱜᱮ ᱱᱟᱜ ᱤᱧ ᱟᱸᱡᱚᱢ ᱥᱚᱫᱚᱨ ᱟᱯᱮᱭᱟ ᱛᱟᱵᱚᱱ, ᱟᱨ ᱪᱮᱫ ᱠᱚᱠᱚ ᱢᱮᱱᱮᱫᱼᱟ᱾ ᱟᱫᱚ ᱱᱚᱜᱼᱚᱭ ᱵᱷᱟᱸᱰᱟᱱ ᱠᱚ ᱛᱟᱵᱚᱱ ᱥᱮᱴᱮᱨᱚᱜ ᱠᱟᱱᱟ, ᱟᱫᱚ ᱪᱮᱫ ᱞᱮᱠᱟ ᱚᱱᱟ ᱢᱟ ᱤᱧ ᱢᱟᱧ ᱯᱷᱟᱹᱨᱪᱟᱹᱜ ᱜᱮᱭᱟ ᱪᱮ, ᱟᱫᱚ ᱵᱟᱝ ᱯᱷᱟᱹᱨᱪᱟᱹ ᱠᱟᱛᱮ ᱠᱷᱟᱱ ᱢᱟ ᱱᱚᱝᱠᱟ ᱛᱤᱱᱟᱹᱜ ᱫᱤᱱ ᱛᱟᱦᱮᱱᱟ? ᱦᱳᱭ, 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 ᱚᱱᱟ ᱢᱟ ᱫᱚᱨᱠᱟᱨ ᱠᱟᱱᱟ᱾ ᱚᱱᱮ ᱚᱱᱟᱜᱮ ᱟᱠᱚ ᱪᱮᱫ ᱠᱚ ᱢᱮᱱᱮᱫᱼᱟ᱾ ᱟᱲᱟᱜᱟ ᱪᱮ ᱠᱚ ᱵᱟᱠᱚ ᱟᱲᱟᱜᱟ, ᱩᱱᱠᱩ ᱢᱟ ᱱᱟᱦᱟᱜ ᱵᱟᱠᱚ ᱢᱮᱥᱟ ᱠᱟᱱ ᱜᱮᱭᱟ᱾ ᱛᱤᱧ ᱛᱟᱨᱯᱚᱨᱮ ᱡᱮᱛᱮ ᱵᱮᱲᱮ ᱠᱟᱹᱴᱤᱡ ᱦᱟᱞ ᱫᱩᱠ ᱠᱚᱧ ᱧᱟᱢ ᱠᱮᱫ ᱠᱷᱟᱱ ᱛᱟᱭᱚᱢ ᱫᱚ ᱵᱷᱟᱜᱟᱣ ᱮᱱᱟᱹᱧ᱾ ᱵᱷᱟᱜᱟᱣ ᱯᱚᱨᱮ ᱫᱚ ᱦᱳᱭ, ᱴᱷᱤᱠ ᱜᱮᱭᱟ ᱛᱚᱵᱮ᱾ ᱵᱟᱞᱮ ᱵᱚᱸᱜᱟ ᱵᱟᱲᱟ ᱞᱮᱫᱼᱟ᱾ ᱦᱳᱭ, ᱪᱟᱹᱞᱩ ᱠᱟᱱᱟ᱾ ᱛᱤᱱᱟᱹᱜ ᱵᱚᱨᱥᱚ? 8 ᱵᱚᱨᱥᱚ ᱵᱟᱞᱮ 8 ᱵᱚᱨᱥᱚ᱾ ᱤᱱᱟᱹ ᱯᱚᱨᱮ ᱫᱚ ᱛᱟᱭᱚᱢ ᱟᱨᱦᱚᱸ ᱢᱤᱫ ᱦᱚᱲ ᱠᱚ ᱥᱟᱵ ᱠᱮᱫᱮᱭᱟ, ᱢᱟᱨᱮᱱᱤᱡ ᱜᱮ᱾ ᱩᱱᱤ ᱥᱟᱵ ᱠᱟᱛᱮ ᱩᱱᱤ ᱦᱚᱸ ᱵᱚᱸᱜᱟ ᱵᱩᱨᱩᱭᱮᱱ ᱠᱷᱟᱱᱮ, ᱛᱟᱭᱚᱢ ᱟᱨᱦᱚᱸ ᱫᱚᱦᱲᱟ ᱥᱟᱯᱟᱵ ᱪᱟᱹᱞᱩᱭᱮᱱᱟ᱾ ᱩᱱ ᱠᱷᱚᱱ ᱦᱟᱸᱜ ᱤᱧ ᱫᱩᱧ ᱢᱮᱛᱟ ᱠᱚ ᱠᱟᱱᱟ, ᱤᱧ ᱫᱚ ᱵᱟᱹᱧ ᱫᱟᱲᱮᱭᱟᱜᱼᱟ ᱛᱟᱵᱚᱱ᱾ ᱟᱨ ᱩᱱᱤ ᱱᱟᱦᱟᱜ ᱠᱚ ᱥᱟᱵ ᱠᱮᱫᱮ ᱯᱚᱨᱮ ᱟᱨ ᱫᱚᱦᱲᱟ ᱱᱟᱦᱟᱜ ᱟᱢ ᱦᱚᱸᱠᱚ ᱥᱟᱵᱮᱫ ᱢᱮᱭᱟ᱾ ᱵᱟᱝ ᱜᱮ, ᱩᱱᱤ ᱢᱟᱭ ᱵᱚᱸᱜᱟ ᱵᱩᱨᱩᱭᱮᱱᱟ ᱪᱮ ᱵᱚᱸᱜᱟ ᱫᱤᱥᱚᱢ, ᱢᱮᱱᱠᱷᱟᱱ ᱟᱨ ᱫᱚᱦᱲᱟ ᱢᱟ ᱥᱟᱵ ᱦᱩᱭᱩᱜ ᱜᱮᱭᱟ ᱟᱨᱦᱚᱸ᱾ ᱦᱳᱭ, ᱟᱨ ᱯᱟᱱᱛᱮ ᱦᱩᱭᱩᱜ ᱜᱮᱭᱟ᱾ ᱟᱫᱚ ᱤᱧ ᱢᱮᱱᱟᱹᱧ, ᱵᱟᱝ, ᱤᱧ ᱫᱚ ᱵᱟᱹᱧ ᱫᱟᱲᱮᱭᱟᱜ ᱛᱟᱵᱚᱱᱟ᱾ ᱟᱫᱚ ᱤᱱᱟᱹ ᱠᱷᱟᱱ ᱟᱨ ᱢᱤᱫᱴᱤᱡ ᱠᱚ ᱧᱟᱢ ᱠᱮᱫᱮᱭᱟ᱾ ᱦᱳᱭ, ᱧᱟᱢ ᱠᱮᱫᱮᱭᱟ᱾ ᱟᱨ ᱩᱱ ᱥᱚᱢᱚᱭ ᱨᱮ ᱟᱢ ᱫᱚ ᱵᱩᱥᱟᱹᱜ ᱠᱚᱫᱚᱢ ᱤᱫᱤ ᱞᱮᱫ ᱠᱚᱣᱟ ᱪᱮ ᱵᱟᱝ? ᱚᱠᱟ ᱥᱚᱢᱚᱭ? ᱡᱟᱦᱟᱸᱭ ᱱᱟᱦᱟᱜ ᱟᱨ ᱢᱤᱫᱴᱤᱡ ᱠᱚ ᱥᱟᱵ ᱠᱮᱫᱮᱭᱟ, ᱱᱟᱭᱠᱮ ᱱᱟᱦᱟᱜ ᱱᱟᱣᱟ ᱟᱢ ᱵᱚᱫᱚᱞ ᱛᱮ ᱟᱨ ᱢᱤᱫᱴᱤᱡ ᱠᱚ ᱥᱟᱵ ᱠᱮᱫᱮᱭᱟ, ᱚᱱᱟ ᱯᱚᱨᱮ ᱟᱢᱮᱢ ᱤᱫᱤ ᱵᱟᱲᱟ ᱞᱮᱫ ᱠᱚᱣᱟ ᱪᱮ ᱵᱟᱝ? ᱩᱱ ᱡᱚᱦᱚᱜ ᱫᱚ ᱵᱟᱹᱧ ᱤᱫᱤ ᱟᱠᱟᱫ ᱠᱚᱣᱟ, ᱩᱱ ᱡᱚᱦᱚᱜ ᱠᱷᱚᱱ ᱠᱚ ᱢᱮᱱ ᱠᱮᱫ, ᱱᱩᱭ ᱫᱚ ᱵᱟᱵᱚᱱ ᱢᱮᱥᱟᱭᱮᱭᱟ᱾ ᱚ ᱦᱚᱸ, ᱩᱱ ᱡᱚᱦᱚᱜ ᱠᱷᱚᱱ ᱠᱚ ᱢᱮᱱᱟ, ᱱᱩᱭ ᱫᱚ ᱵᱟᱵᱚᱱ ᱢᱮᱥᱟᱭᱟ, ᱵᱟᱝ ᱠᱟᱱᱟ᱾ ᱦᱟᱺᱰᱤ ᱠᱚᱫᱚᱞᱮ ᱧᱩ ᱵᱟᱲᱟ ᱠᱮᱜᱼᱟ ᱱᱚᱰᱮ᱾ ᱱᱤᱛᱚᱜ ᱱᱩᱭ ᱱᱟᱦᱟᱜ ᱡᱚᱜᱚ ᱢᱟᱹᱡᱷᱤ ᱚᱲᱟᱜ ᱨᱮᱜᱮ᱾ ᱟᱫᱚ ᱧᱩ ᱵᱟᱲᱟ ᱠᱟᱛᱮ ᱦᱳᱭ ᱛᱚᱵᱮ ᱵᱷᱩᱞ ᱩᱛᱟᱹᱨ ᱠᱮᱫ ᱠᱷᱟᱱᱤᱧ ᱟᱨ ᱵᱟᱹᱧ ᱫᱟᱲᱮᱭᱟᱜᱼᱟ, ᱵᱟᱝᱜᱮ᱾ ᱡᱚᱛᱚ ᱠᱟᱹᱢᱤ ᱵᱟᱹᱵᱤᱱ ᱛᱩᱞᱟᱹᱣ ᱫᱟᱲᱮᱭᱟᱜᱼᱟ᱾ ᱱᱚᱝᱠᱟ ᱥᱤᱥᱴᱮᱢ ᱢᱮᱱᱟᱜᱼᱟ ᱡᱚᱛᱚ ᱟᱹᱛᱩ ᱨᱮ᱾ ᱥᱤᱥᱴᱮᱢ ᱢᱮᱱᱟᱜᱼᱟ, ᱟᱪᱪᱷᱟ, ᱛᱷᱟᱱᱟ ᱮᱱᱠᱷᱟᱱ ᱯᱩᱞᱤᱥ ᱴᱷᱮᱱ ᱚᱞ ᱠᱟᱛᱮ ᱠᱚ ᱤᱫᱤ ᱦᱚᱴᱚ ᱠᱟᱜᱼᱟ ᱢᱟᱲᱟᱝ ᱨᱮ, ᱵᱟᱠᱚ ᱦᱮᱡ ᱫᱟᱲᱮᱭᱟᱜᱼᱟ᱾ ᱟᱪᱪᱷᱟ᱾ ᱡᱩᱫᱤ ᱠᱚ ᱦᱤᱡᱩᱜᱼᱟ, ᱢᱟᱨᱫᱷᱚᱨ ᱪᱮᱫ ᱠᱚ ᱦᱩᱭᱩᱜᱼᱟ, ᱜᱚᱱᱰᱚᱜᱳᱞ, ᱩᱱ ᱡᱚᱠᱷᱟ ᱟᱹᱵᱤᱱ ᱪᱮᱫ ᱵᱤᱱ ᱪᱤᱠᱟᱹᱭᱟ ᱢᱟᱥᱮ? ᱩᱱᱟᱹᱜ ᱦᱟᱹᱵᱤᱡ ᱨᱤᱠᱥ ᱵᱤᱱ ᱦᱟᱛᱟᱣᱟ? ᱮᱴᱟᱜ ᱦᱚᱲᱟᱜ ᱯᱩᱭᱥᱟᱹ ᱛᱮ ᱠᱤᱨᱤᱧ ᱠᱟᱛᱮ ᱵᱤᱱ ᱟᱹᱜᱩ ᱠᱚᱣᱟ ᱵᱤᱱ ᱞᱟᱹᱭᱮᱫ ᱫᱚ᱾ ᱟᱫᱚ ᱩᱱᱠᱩ ᱵᱟᱹᱞᱤᱧ ᱟᱹᱜᱩ ᱠᱷᱟᱱ ᱪᱮᱫ ᱱᱚᱝᱠᱟ ᱤᱭᱟᱹ ᱜᱮᱞᱤᱧ ᱛᱟᱦᱮᱱᱟ? ᱚᱱᱟ ᱜᱮ ᱡᱚᱛᱚ ᱠᱷᱚᱱ ᱢᱟ ᱵᱮᱥᱟ, ᱟᱹᱛᱩ ᱨᱮᱱ ᱦᱚᱲ ᱠᱚ ᱥᱟᱶ ᱛᱟᱦᱮᱱ ᱟᱫᱚ ᱜᱮ᱾ ᱤᱧ ᱵᱟᱹᱧ ᱵᱚᱸᱜᱟ ᱫᱟᱲᱮᱭᱟᱜᱼᱟ, ᱢᱟᱱᱮ ᱢᱤᱫᱴᱟᱝ ᱫᱷᱤᱨᱤ ᱠᱚ ᱛᱩᱞ ᱦᱚᱪᱚᱧ ᱠᱟᱱᱟ, ᱵᱟᱹᱧ ᱫᱟᱲᱮᱭᱟᱜᱼᱟ, ᱚᱱᱟᱧ ᱛᱩᱞ ᱜᱮᱭᱟ᱾ ᱚᱱᱠᱟ ᱠᱟᱛᱷᱟ ᱫᱚ ᱵᱟᱝᱟ, ᱟᱹᱵᱤᱱ ᱢᱟᱵᱤᱱ ᱱᱤᱱᱟᱹᱜ ᱜᱮᱵᱤᱱ ᱢᱮᱱ ᱠᱮᱜᱼᱟ, ᱤᱧ ᱵᱟᱹᱧ ᱱᱟᱭᱠᱮᱭᱟ᱾ ᱦᱳᱭ᱾ ᱟᱹᱵᱤᱱ ᱵᱤᱱ ᱢᱮᱱᱟ ᱱᱤᱛᱚᱜᱟᱜ ᱥᱤᱪᱩᱭᱮᱥᱚᱱ ᱨᱮ, ᱵᱟᱠᱷᱟᱱ ᱱᱤᱛᱚᱜᱟᱜ ᱵᱚᱭᱚᱥ ᱨᱮ ᱤᱧ ᱫᱚ ᱵᱟᱹᱧ ᱵᱚᱸᱜᱟᱭᱟ, ᱴᱷᱤᱠ ᱜᱮᱭᱟ, ᱚᱱᱟ ᱦᱤᱥᱟᱹᱵ ᱛᱮᱜᱮ ᱟᱠᱚ ᱟᱹᱛᱩ ᱨᱮᱱ ᱦᱚᱸᱠᱚ ᱢᱮᱱᱮᱫ ᱛᱟᱦᱮᱸᱱ, ᱴᱷᱤᱠ ᱜᱮᱭᱟ, ᱢᱤᱫ ᱵᱟᱨ ᱯᱤᱲᱦᱤ ᱫᱚ ᱱᱟᱦᱟᱜ ᱞᱮ ᱵᱚᱸᱜᱟ ᱦᱟᱛᱟᱲᱮᱫ ᱜᱮᱭᱟ, ᱡᱟᱦᱟᱸ ᱛᱤᱥ ᱨᱮᱦᱚᱸ ᱱᱟᱭᱠᱮ ᱢᱟᱹᱠᱤᱱ, ᱤᱱᱟᱹᱜ ᱠᱟᱛᱷᱟ ᱠᱚ᱾ ᱟᱪᱪᱷᱟ, ᱟᱹᱞᱤᱧ ᱫᱚ, ᱟᱞᱮᱨᱮᱱ ᱜᱩᱥᱴᱤ ᱢᱮᱱᱟᱜ ᱠᱚᱣᱟ, ᱟᱪᱪᱷᱟ, ᱟᱹᱞᱤᱧ ᱜᱮ ᱠᱚ ᱥᱟᱵ ᱫᱟᱲᱮᱭᱟᱞᱤᱧᱟ? ᱟᱹᱵᱤᱱ ᱠᱟᱛᱷᱟ ᱫᱚ ᱵᱟᱝᱟ, ᱟᱢ ᱦᱚᱸ ᱟᱨ ᱵᱟᱠᱷᱟᱱ ᱵᱟᱹᱥᱩ ᱦᱚᱸ᱾ ᱦᱳᱭᱛᱳ, ᱟᱞᱮ ᱟᱨᱦᱚᱸ ᱢᱮᱱᱟᱜ ᱠᱚᱫᱚ ᱟᱞᱮ ᱚᱲᱟᱜ ᱦᱚᱲ ᱫᱚ ᱱᱚᱰᱮᱱᱟᱜ ᱱᱚᱝᱠᱟ ᱜᱮ ᱢᱟᱲᱟᱝ ᱠᱷᱚᱱ ᱛᱟᱯᱮ ᱢᱮᱱᱟᱜᱼᱟ, ᱟᱯᱮ ᱫᱚ ᱯᱮ ᱜᱩᱥᱴᱤ ᱯᱮ ᱵᱚᱸᱜᱟᱭᱟ, ᱢᱩᱨᱢᱩ ᱠᱚ ᱟᱨ ᱪᱤᱞᱤ ᱠᱚ ᱞᱟᱹᱭ ᱠᱮᱭᱟ ᱱᱚᱰᱮ? ᱢᱟᱨᱰᱤ, ᱢᱟᱨᱰᱤ ᱟᱨ ᱦᱮᱢᱵᱨᱚᱢ᱾ ᱱᱚᱰᱮᱱᱟᱜ ᱫᱚ ᱟᱞᱮ ᱦᱚᱸᱞᱮ ᱵᱟᱲᱟᱭᱟ᱾ ᱯᱮᱭᱟ ᱡᱟᱹᱛᱤ ᱟᱯᱮ ᱫᱚ ᱵᱚᱸᱜᱟᱜᱼᱟ, ᱠᱳᱱᱳ ᱵᱟᱭ ᱚᱥᱩᱵᱤᱫᱷᱟᱜᱼᱟ᱾ ᱚᱱᱟ ᱦᱤᱥᱟᱹᱵ ᱛᱮ ᱟᱞᱮᱭᱟᱜ ᱵᱟᱲᱟᱭ ᱨᱮ ᱱᱤᱱᱟᱹᱜ ᱛᱟᱦᱮᱱ ᱠᱟᱱᱟ, ᱴᱷᱤᱠ ᱜᱮᱭᱟ, ᱩᱱᱤ ᱡᱟᱦᱟᱸ ᱛᱤᱱᱟᱹᱜ ᱮ ᱵᱚᱸᱜᱟᱭᱮᱫᱼᱟ, ᱵᱚᱸᱜᱟᱭ, ᱛᱮᱦᱮᱧ ᱵᱚᱸᱜᱟᱭ ᱢᱮ ᱪᱮ ᱜᱟᱯᱟ ᱵᱚᱸᱜᱟᱭ ᱢᱮ, ᱚᱱᱟ ᱠᱟᱛᱷᱟ ᱫᱚ ᱵᱟᱝᱟ᱾ ᱢᱤᱫ ᱫᱤᱱ ᱦᱤᱞᱳᱜ ᱡᱟᱦᱟᱸ ᱛᱤᱥ ᱟᱨᱚ ᱵᱟᱝ ᱦᱤᱞᱳᱜ ᱟᱨᱚ ᱵᱚᱸᱜᱟ ᱨᱩᱣᱟᱹᱲ ᱵᱤᱱ᱾ ᱟᱯᱮᱭᱟᱜ ᱢᱟ ᱱᱚᱰᱮ ᱜᱟᱱᱚᱜ ᱠᱟᱱ ᱜᱮᱭᱟ, ᱟᱯᱮ ᱜᱮᱯᱮ ᱞᱟᱹᱭ ᱟᱞᱮ ᱠᱟᱱᱟ᱾ ᱱᱚᱰᱮ ᱚᱱᱮ ᱠᱚ ᱞᱟᱹᱭ ᱠᱮᱫ, ᱠᱟᱛᱷᱟ ᱜᱮ᱾ ᱚᱱᱟ ᱢᱟ ᱜᱟᱱᱚᱜ ᱟᱹᱵᱤᱱ ᱵᱤᱱ ᱢᱮᱱᱟ ᱱᱤᱛᱚᱜ ᱠᱤᱨᱤᱧ ᱠᱟᱛᱮ ᱵᱤᱱ ᱟᱹᱜᱩ ᱠᱚᱣᱟ᱾ ᱱᱚᱣᱟ ᱫᱚ ᱴᱷᱤᱠ ᱵᱟᱭ ᱦᱩᱭᱩᱜ ᱫᱚ᱾ ᱠᱤᱨᱤᱧ ᱠᱟᱛᱮ ᱟᱹᱵᱤᱱ ᱵᱟᱹᱵᱤᱱ ᱵᱚᱸᱜᱟᱭᱟ ᱛᱚ ᱜᱤᱫᱽᱨᱟᱹ ᱵᱤᱫᱟᱹᱞ ᱫᱚ ᱵᱚᱸᱜᱟ ᱦᱚᱪᱚ ᱟᱠᱚ ᱟᱹᱵᱤᱱ ᱪᱮ ᱵᱟᱝ? ᱚᱱᱮ ᱚᱱᱟ ᱜᱤᱫᱽᱨᱟᱹ ᱵᱤᱫᱟᱹᱞ ᱫᱚ ᱩᱱᱠᱩ ᱠᱚ ᱵᱚᱸᱜᱟᱭᱟ ᱪᱮ ᱵᱟᱝᱟ, ᱪᱮᱫ ᱞᱮᱠᱟᱨᱮ ᱩᱱᱠᱩ ᱫᱚᱞᱤᱧ ᱵᱟᱝ, ᱡᱩᱫᱤ ᱠᱚ ᱟᱠᱚ ᱠᱚ ᱨᱟᱹᱥᱠᱟᱹᱜᱼᱟ, ᱢᱟᱱᱮ ᱵᱟᱵᱟ ᱛᱟᱠᱚ ᱠᱚ ᱥᱟᱵ ᱞᱟᱜ ᱠᱚᱣᱟ, ᱟᱞᱟᱝ ᱠᱚ ᱵᱚᱸᱜᱟ ᱦᱚᱪᱚ ᱞᱟᱝ ᱠᱷᱟᱱ ᱫᱚ ᱵᱚᱸᱜᱟᱭᱟᱞᱟᱝ᱾ ᱢᱟᱹᱱᱟᱱ ᱯᱚᱫ ᱠᱟᱱᱟ ᱵᱚᱸᱜᱟ ᱵᱩᱨᱩ ᱚᱱᱟ ᱠᱚ ᱫᱷᱟᱹᱨᱤᱡ ᱫᱚ ᱵᱟᱹᱵᱤᱱ ᱢᱟᱱᱟᱣᱮᱫᱼᱟ᱾ ᱜᱤᱫᱽᱨᱟᱹ ᱫᱷᱟᱹᱨᱤᱡ ᱫᱚ ᱵᱟᱹᱵᱤᱱ ᱢᱟᱱᱟᱣᱮᱫᱼᱟ ᱪᱮ? ᱟᱹᱵᱤᱱ ᱫᱷᱟᱹᱨᱤᱡ ᱜᱮ ᱱᱟᱦᱟᱜ᱾ ᱟᱹᱵᱤᱱᱟᱜ ᱥᱤᱥᱴᱮᱢ ᱪᱮᱫ? ᱢᱟᱹᱡᱷᱤ ᱠᱚ ᱩᱱᱠᱩ ᱥᱟᱞᱟᱜ ᱞᱮ, ᱩᱱᱤ ᱠᱚᱞᱮ ᱠᱩᱞᱤ ᱠᱚᱣᱟ, ᱟᱹᱵᱤᱱᱟᱜ ᱩᱭᱦᱟᱹᱨ ᱪᱮᱫ? ᱟᱹᱵᱤᱱ ᱵᱷᱳᱨ ᱵᱟᱹᱵᱤᱱ ᱵᱚᱸᱜᱟ ᱪᱮ ᱵᱟᱹᱵᱤᱱ ᱢᱮᱥᱟᱜᱼᱟ? ᱤᱱᱟᱹ ᱟᱞᱮ ᱫᱚ ᱢᱩᱪᱟᱹᱫ ᱠᱩᱞᱤ ᱠᱟᱛᱷᱟ᱾ ᱟᱹᱞᱤᱧ ᱢᱟᱞᱤᱧ ᱢᱮᱥᱟᱜᱼᱟ, ᱟᱠᱚ ᱱᱟᱭᱠᱮ ᱜᱮᱨᱮᱱᱴᱤ ᱠᱚ ᱢᱮᱱᱮᱫᱼᱟ᱾ ᱱᱟᱭᱠᱮ ᱫᱚ ᱛᱮᱦᱮᱧ ᱥᱩᱢᱩᱝ ᱫᱚ ᱵᱟᱠᱚ ᱢᱮᱱᱮᱜᱼᱟ, ᱛᱤᱥ ᱠᱷᱚᱱ ᱱᱚᱰᱮ ᱵᱚ ᱫᱩᱲᱩᱵ ᱟᱠᱟᱱᱟ ᱱᱚᱣᱟ ᱵᱟᱹᱨᱩ ᱵᱩᱴᱟᱹ ᱨᱮ, ᱩᱱ ᱠᱷᱚᱱ ᱜᱮ ᱟᱞᱮ ᱫᱚᱞᱮ ᱟᱸᱡᱚᱢ ᱟᱠᱟᱫᱼᱟ᱾ ᱦᱚᱸ, ᱟᱨ ᱜᱟᱹᱞᱛᱤ ᱫᱚ ᱤᱱᱟᱹᱜ ᱜᱮ᱾ ᱜᱟᱹᱞᱛᱤ ᱫᱚ ᱛᱟᱹᱵᱤᱱ ᱤᱱᱟᱹ ᱤᱱᱟᱹᱜ ᱜᱮ᱾ ᱟᱪᱪᱷᱟ᱾ ᱟᱹᱵᱤᱱᱟᱜ ᱥᱤᱥᱴᱮᱢ ᱫᱚ ᱦᱩᱱᱟᱹᱝ ᱱᱤᱱᱟᱹᱜ ᱛᱟᱦᱮᱱ ᱫᱚᱨᱠᱟᱨ᱾ ᱴᱷᱤᱠ ᱜᱮᱭᱟ, ᱱᱤᱛᱚᱜ ᱟᱹᱞᱤᱧ ᱢᱟ ᱟᱹᱰᱤ ᱥᱩᱨ ᱥᱩᱨ ᱫᱷᱟᱨᱟ ᱚᱱᱠᱟ ᱨᱩᱣᱟᱹ ᱨᱟᱵᱟᱝ ᱛᱮ ᱚᱱᱠᱟ ᱦᱚᱸᱞᱮ ᱜᱚᱡ ᱜᱩᱨᱮᱱ ᱜᱮᱭᱟ᱾ ᱯᱟᱪᱷᱮ ᱚᱱᱟ ᱠᱚᱨᱮᱱᱟᱜ ᱱᱟᱲᱟ ᱯᱤᱲᱟᱹ ᱥᱩᱨ ᱥᱩᱯᱩᱨ ᱨᱮ ᱟᱯᱮ ᱦᱩᱱᱟᱹᱝ ᱠᱷᱟᱹᱲᱤ ᱢᱟᱹᱴᱤ ᱠᱮᱭᱟ ᱯᱮ, ᱟᱹᱵᱤᱱ ᱦᱚᱸᱵᱤᱱ ᱞᱟᱹᱭ ᱠᱮᱭᱟ, ᱟᱨ ᱵᱟᱠᱷᱟᱱ ᱟᱠᱚ ᱨᱮᱦᱚᱸ ᱦᱩᱱᱟᱹᱝ ᱚᱱᱟ ᱫᱚᱠᱚ ᱠᱩᱞᱤ ᱠᱮᱫ ᱵᱤᱱᱟ, ᱫᱚᱥ ᱵᱤᱥ ᱯᱮ ᱯᱟᱸᱡᱟ ᱠᱮᱭᱟ, ᱡᱩᱫᱤ ᱱᱟᱭᱠᱮ ᱛᱮ ᱜᱚᱡ ᱟᱠᱟᱱᱟᱯᱮ, ᱟᱨ ᱵᱟᱠᱷᱟᱱ ᱪᱮᱫ ᱪᱚ ᱱᱟᱜ ᱱᱟᱲᱟ ᱯᱤᱲᱟᱹ ᱧᱩᱨ ᱟᱠᱟᱫ ᱯᱮ, ᱚᱱᱟ ᱵᱚᱛᱚᱨ ᱛᱮ ᱵᱟᱹᱵᱤᱱ ᱱᱟᱭᱠᱮᱜ ᱠᱟᱱᱟ᱾ ᱱᱤᱛᱚᱜ ᱚᱱᱟ ᱢᱟ ᱥᱚᱢᱚᱭ ᱢᱮᱱᱟᱜ ᱜᱮᱭᱟ᱾ ᱚᱱᱟ ᱠᱚᱫᱚ ᱟᱹᱵᱤᱱ ᱢᱟ ᱮᱱᱟᱝ ᱠᱷᱚᱱ, ᱚᱱᱟ ᱢᱟᱲᱟᱝ ᱠᱷᱚᱱ ᱜᱮᱵᱤᱱ ᱢᱮᱱ ᱠᱮᱜᱼᱟ, ᱟᱹᱞᱤᱧ ᱫᱚ ᱵᱟᱝ ᱩᱛᱟᱹᱨ ᱵᱟᱹᱞᱤᱧ ᱱᱟᱭᱠᱮᱜᱼᱟ᱾ ᱚᱱᱟ ᱫᱚᱠᱚ ᱜᱚᱲᱚ ᱟᱠᱟᱫ ᱞᱤᱧᱟᱹ ᱪᱮ ᱪᱮᱫ ᱠᱚᱠᱚ ᱠᱩᱞᱤ ᱵᱟᱲᱟ ᱟᱠᱟᱫ ᱜᱚᱲᱚ ᱟᱠᱟᱫ ᱠᱟᱛᱷᱟ ᱫᱚ ᱵᱟᱝᱟ, ᱟᱹᱵᱤᱱᱟᱜ ᱦᱚᱸ ᱵᱷᱩᱞ ᱛᱟᱦᱮᱸ ᱠᱟᱱᱟ, ᱟᱹᱵᱤᱱ ᱵᱤᱱ ᱦᱚᱦᱚ ᱟᱠᱟᱫ ᱠᱚᱣᱟ ᱠᱤ? ᱟᱹᱞᱤᱧ ᱥᱩᱢᱩᱝ ᱜᱮ ᱮᱠᱞᱟ ᱦᱚᱲ, ᱟᱨ ᱟᱹᱞᱤᱧ ᱩᱱᱠᱩ ᱮᱠᱞᱟ ᱦᱚᱲ ᱫᱚ ᱵᱟᱝᱟ, ᱟᱹᱛᱩ ᱨᱮᱫᱚ ᱡᱚᱛᱚ ᱦᱚᱲ ᱞᱮ ᱢᱮᱱᱟ, ᱵᱟᱝ ᱜᱮ᱾ ᱡᱚᱛᱚ ᱦᱚᱲ ᱜᱮ ᱟᱹᱛᱩ ᱟᱹᱞᱤᱧ ᱢᱟᱹᱡᱷᱤ ᱵᱟᱵᱟ ᱛᱟᱹᱨᱤ ᱨᱮ ᱫᱩᱯᱲᱩᱵ ᱫᱚᱦᱚ ᱞᱮᱱᱟ᱾ 10 ᱥᱮᱨᱢᱟ, ᱵᱟᱝ, 12 ᱥᱮᱨᱢᱟ᱾ 12 ᱥᱮᱨᱢᱟ ᱢᱟᱹᱡᱷᱤ ᱛᱟᱹᱨᱤ ᱨᱮ ᱵᱟᱝ ᱛᱟᱦᱮᱸ ᱞᱮᱱ ᱢᱟᱹᱱ ᱨᱟᱢᱪᱚᱸᱫᱽᱨᱚ ᱢᱩᱨᱢᱩ ᱛᱤᱠᱤᱱ ᱛᱮᱦᱮᱧ ᱢᱟᱹᱡᱷᱤ ᱛᱟᱹᱨᱤ ᱨᱮ ᱢᱮᱥᱟ ᱠᱮᱫ ᱠᱤᱱᱟᱞᱮ᱾ ᱢᱮᱥᱟᱜ ᱨᱮᱱᱟᱜ ᱞᱮᱠ ᱞᱟᱹᱠᱛᱤ ᱠᱚ, ᱦᱮᱸ ᱪᱮ? ᱢᱤᱫ ᱟᱨᱟᱜ ᱵᱚᱫᱟ, ᱯᱮᱭᱟ ᱥᱤᱢ ᱟᱨ ᱢᱤᱫ ᱴᱩᱠᱩᱡ ᱦᱟᱺᱰᱤ᱾ ᱦᱚᱸ 12 ᱜᱚᱴᱟᱝ, ᱪᱮᱫ ᱞᱤᱧ ᱚᱞ ᱠᱮᱫᱟ? ᱚᱱᱟ ᱦᱤᱡᱩᱜ ᱠᱟᱱ ᱫᱤᱱ ᱨᱮ ᱱᱟᱭᱠᱮᱭᱟᱜ ᱟᱱᱟᱴ ᱮᱴᱠᱮᱴᱚᱬᱮ ᱦᱩᱭ ᱞᱮᱱᱠᱷᱟᱱ ᱡᱟᱦᱮᱨ ᱵᱚᱸᱜᱟ ᱵᱩᱨᱩ ᱠᱚ ᱨᱩᱢ ᱠᱟᱛᱮ ᱯᱮ ᱯᱟᱹᱨᱤᱥ ᱨᱤᱱ, ᱩᱱᱠᱩ ᱫᱚ ᱱᱟᱦᱟᱜ ᱢᱩᱨᱢᱩ, ᱢᱟᱨᱰᱤ ᱟᱨ ᱦᱮᱢᱵᱨᱚᱢ ᱠᱚ ᱩᱨᱩᱢ ᱠᱟᱛᱮ ᱠᱚ ᱵᱟᱪᱷᱚᱱᱚᱜᱼᱟ ᱟᱨ ᱡᱟᱦᱮᱨ ᱜᱟᱲ ᱠᱚ ᱵᱚᱸᱜᱟ ᱵᱩᱨᱩᱭᱟ᱾ ᱟᱨ ᱯᱷᱟᱭᱱᱟᱞ ᱛᱟᱵᱚᱱ ᱱᱟᱦᱟᱜ ᱡᱟᱦᱟᱸ ᱫᱩᱯᱲᱩᱵ ᱛᱟᱦᱮᱸ ᱞᱮᱱᱟ, ᱚᱱᱟ ᱯᱷᱟᱭᱱᱟᱞ ᱮᱱᱟ᱾ ᱟᱫᱚ ᱱᱩᱠᱤᱱ ᱜᱚᱢᱠᱮ ᱛᱟᱹᱠᱤᱱ ᱜᱮ ᱱᱟᱦᱟᱜ ᱵᱚ ᱠᱩᱞᱤ ᱠᱤᱱᱟ, ᱪᱮᱫ ᱫᱩᱯᱲᱩᱵ ᱛᱟᱦᱮᱸᱜᱼᱟ ᱟᱨ ᱪᱮᱫ ᱠᱤᱱ ᱯᱷᱟᱭᱱᱟᱞ ᱠᱮᱜᱼᱟ ᱛᱟᱵᱚᱱ᱾ ᱟᱹᱠᱤᱱ ᱜᱮᱠᱤᱱ ᱞᱟᱹᱭ ᱥᱚᱫᱚᱨ ᱧᱚᱜᱟ᱾ ᱦᱮᱸ, ᱡᱚᱦᱟᱨ ᱜᱮ᱾ ᱟᱹᱞᱤᱧ ᱫᱚ ᱧᱩᱛᱩᱢ ᱛᱟᱹᱞᱤᱧ ᱵᱷᱚᱸᱰᱮ ᱦᱟᱸᱥᱫᱟ, ᱟᱹᱛᱩ ᱫᱚ ᱵᱷᱤᱡᱤᱰᱤ᱾ ᱟᱹᱞᱤᱧ ᱫᱚ ᱥᱚᱨᱜᱚᱲᱟ ᱴᱚᱴᱷᱟ ᱨᱤᱱᱤᱡ ᱥᱟᱶᱛᱟ ᱢᱟᱹᱡᱷᱤ ᱠᱟᱱᱟᱞᱤᱧ᱾ ᱛᱮᱦᱮᱧ ᱟᱹᱞᱤᱧ ᱱᱚᱣᱟ ᱦᱮᱸᱥᱮᱞᱜᱚᱲᱟ ᱵᱟᱞᱮᱭᱟ ᱢᱟᱹᱡᱷᱤᱭᱟᱜ ᱫᱩ ᱫᱮᱞᱟ ᱛᱮ ᱟᱹᱞᱤᱧ ᱞᱤᱧ ᱥᱮᱴᱮᱨ ᱟᱠᱟᱱᱟ᱾ ᱛᱮᱦᱮᱧ ᱱᱚᱰᱮ ᱨᱟᱢᱪᱚᱸᱫᱽᱨᱚ ᱢᱩᱨᱢᱩ ᱛᱤᱠᱤᱱ ᱢᱤᱫ ᱪᱟᱨᱮᱡ ᱠᱤᱱ ᱥᱟᱦᱟ ᱞᱮᱱᱟ᱾ ᱛᱮᱦᱮᱧ ᱟᱹᱠᱤᱱ ᱢᱚᱬᱮ ᱚᱲᱟᱜ ᱴᱷᱮᱱ ᱠᱤᱱ ᱥᱮᱴᱮᱨᱮᱱ ᱛᱮ ᱟᱨ ᱠᱤᱱ ᱨᱟᱜ ᱠᱮᱫ ᱛᱮ ᱱᱟᱦᱟᱜ ᱛᱮᱦᱮᱧ ᱟᱹᱰᱤ ᱠᱤᱪᱷᱩ ᱞᱮ ᱜᱟᱯᱟᱞ ᱢᱟᱨᱟᱣ ᱮᱱᱟ᱾ ᱟᱹᱰᱤ ᱫᱤᱱ, 12 ᱵᱚᱪᱷᱚᱨ ᱚᱱᱠᱟ ᱫᱚ ᱱᱟᱦᱟᱜ ᱥᱟᱦᱟ ᱨᱮᱠᱤᱱ ᱫᱩᱯᱲᱩᱵ ᱫᱚᱦᱚ ᱞᱮᱱᱟ ᱛᱟᱦᱮᱱ, ᱦᱳᱭ ᱪᱮ? ᱦᱳᱭ, ᱫᱩᱯᱲᱩᱵ ᱫᱚᱦᱚ ᱞᱮᱱᱟ ᱟᱨ 12 ᱵᱚᱪᱷᱚᱨ ᱥᱟᱦᱟ ᱨᱮᱠᱤᱱ ᱛᱟᱦᱮᱸ ᱠᱟᱱᱟ᱾ ᱟᱫᱚ ᱛᱮᱦᱮᱧ ᱟᱹᱠᱤᱱ ᱞᱮ ᱢᱮᱥᱟ ᱨᱩᱣᱟᱹᱲ ᱠᱟᱫ ᱠᱤᱱᱟ᱾ ᱟᱹᱞᱤᱧ ᱥᱟᱶᱛᱮ ᱟᱰᱮ ᱴᱚᱞᱟ ᱨᱮᱱ ᱢᱟᱹᱡᱷᱤ ᱠᱚᱦᱚᱸ ᱠᱚ ᱦᱮᱡ ᱞᱮᱱᱟ, ᱚᱱᱟ ᱥᱟᱶᱛᱮ ᱯᱟᱨᱜᱟᱱᱟ ᱜᱚᱢᱠᱮ ᱦᱚᱸᱠᱤᱱ ᱥᱮᱴᱮᱨ ᱞᱮᱱᱟ ᱟᱨ ᱫᱮᱥ ᱢᱟᱹᱡᱷᱤ ᱦᱚᱸᱠᱤᱱ ᱦᱮᱡ ᱟᱠᱟᱱᱟ᱾ ᱢᱟ ᱛᱚᱵᱮ ᱡᱚᱦᱟᱨ᱾ ᱟᱪᱪᱷᱟ, ᱱᱚᱣᱟ ᱟᱵᱚᱣᱟᱜ ᱪᱮᱱᱮᱞ ᱢᱟᱫᱽᱫᱷᱚᱢ ᱛᱮ ᱠᱤᱪᱷᱤ ᱟᱵᱚ ᱫᱤᱥᱚᱢ ᱦᱚᱲ ᱠᱟᱹᱡ ᱵᱟᱲᱟᱭ ᱧᱚᱜ ᱦᱚᱪᱚ ᱠᱚᱵᱤᱱ ᱡᱮ ᱟᱹᱛᱩ ᱴᱚᱞᱟ ᱪᱮᱫ ᱞᱮᱠᱟ ᱱᱟᱯᱟᱭ ᱨᱮᱵᱚ ᱫᱚᱦᱚᱭᱟ, ᱢᱟᱱᱮ ᱮᱠᱡᱩᱴ ᱟᱛᱮᱫ ᱵᱚ ᱛᱟᱦᱮᱸᱭᱟ᱾ ᱱᱚᱣᱟ ᱡᱤᱱᱤᱥ ᱟᱹᱞᱤᱧ ᱱᱚᱝᱠᱟ ᱟᱹᱵᱤᱱᱟᱜ ᱪᱮᱱᱮᱞ ᱢᱟᱫᱽᱫᱷᱚᱢ ᱛᱮ ᱟᱹᱰᱤ ᱟᱹᱰᱤ ᱜᱮ ᱡᱮᱢᱚᱱ ᱠᱚ ᱵᱟᱲᱟᱭ ᱢᱟ, ᱡᱚᱛᱚ ᱟᱹᱛᱩ ᱨᱮ ᱱᱚᱝᱠᱟ ᱜᱮ ᱢᱤᱫ ᱢᱟᱹᱡᱷᱤ, ᱢᱤᱫ ᱱᱟᱭᱠᱮ ᱟᱨ ᱢᱤᱫ ᱡᱟᱦᱮᱨ ᱜᱟᱲ ᱛᱮᱜᱮ ᱵᱚᱱ ᱛᱟᱦᱮᱱ ᱢᱟ᱾ ᱡᱟᱦᱟᱸ ᱜᱮ ᱚᱱᱟ ᱛᱟᱞᱟᱨᱮ ᱦᱚᱭ ᱫᱟᱜ ᱞᱮᱠᱟ ᱮᱴᱠᱮᱴᱚᱬᱮ, ᱦᱩᱰᱩᱨ ᱵᱤᱡᱽᱞᱤ ᱞᱮᱠᱟ ᱥᱮᱴᱮᱨᱚᱜ ᱨᱮᱦᱚᱸ, ᱥᱟᱱᱟᱢ ᱟᱹᱛᱩ ᱨᱮᱱ ᱢᱟᱹᱡᱷᱤ ᱠᱚ ᱱᱚᱣᱟ ᱞᱤᱧ ᱢᱮᱱ ᱫᱚᱦᱚ ᱟᱠᱚ ᱠᱟᱱᱟ ᱟᱹᱵᱤᱱᱟᱜ ᱪᱮᱱᱮᱞ ᱢᱟᱫᱽᱫᱷᱚᱢ ᱛᱮ, ᱡᱮᱢᱚᱱ ᱟᱹᱛᱩ ᱨᱮᱱᱟᱜ ᱡᱤᱱᱤᱥ ᱵᱟᱦᱨᱮ ᱟᱞᱚᱵᱚᱱ ᱚᱰᱚᱠ ᱢᱟ, ᱟᱹᱛᱩ ᱟᱠᱷᱲᱟ ᱨᱮᱜᱮ ᱱᱟᱯᱟᱭ ᱵᱚᱱ ᱥᱚᱞᱦᱮ ᱢᱟ᱾ ᱤᱱᱟᱹᱜ ᱜᱮᱞᱤᱧ ᱢᱮᱱᱮᱫᱼᱟ᱾ ᱢᱟ ᱛᱚᱵᱮ ᱡᱚᱦᱟᱨ᱾ ᱟᱨ ᱟᱹᱵᱤᱱ ᱢᱤᱫ ᱵᱟᱨ ᱯᱚᱫ ᱫᱤᱥᱚᱢ ᱦᱚᱲ ᱠᱚᱵᱤᱱ ᱞᱟᱹᱭ ᱥᱚᱫᱚᱨ ᱟᱠᱚᱣᱟ᱾ ᱤᱧ ᱥᱩᱫᱷᱤᱨ ᱢᱟᱨᱰᱤ, ᱥᱟᱱᱰᱟᱯᱤᱲ ᱯᱟᱨᱜᱟᱱᱟ᱾ ᱟᱹᱞᱤᱧ ᱯᱟᱦᱴᱟ ᱠᱷᱚᱱ ᱡᱚᱛᱚ ᱠᱚᱴᱷᱮᱱ ᱡᱚᱦᱟᱨ ᱞᱤᱧ ᱪᱟᱞ ᱠᱮᱜᱼᱟ᱾ ᱟᱫᱚ ᱟᱹᱞᱤᱧ ᱛᱮᱦᱮᱧ ᱱᱚᱰᱮ ᱥᱚᱨᱚᱲᱟ ᱴᱚᱴᱷᱟ ᱦᱮᱸᱥᱮᱞᱜᱚᱲᱟ ᱜᱚᱨᱟᱢ ᱨᱮ ᱡᱟᱦᱟᱸ ᱵᱟᱹᱞᱤᱭᱟ ᱢᱩᱨᱢᱩ ᱢᱟᱹᱡᱷᱤ ᱵᱟᱵᱟ ᱜᱚᱢᱠᱮ ᱛᱟᱹᱠᱤᱱ ᱫᱩ ᱫᱮᱞᱟᱛᱮ ᱟᱞᱮ ᱡᱟᱦᱟᱸ ᱱᱚᱰᱮ ᱞᱮ ᱥᱮᱴᱮᱨ ᱞᱮᱱᱟ, ᱱᱚᱣᱟ ᱫᱩᱯᱲᱩᱵ ᱨᱮ ᱢᱟᱹᱱ ᱨᱟᱢᱪᱚᱸᱫᱽᱨᱚ ᱢᱩᱨᱢᱩ ᱜᱚᱢᱠᱮ ᱛᱟᱹᱠᱤᱱ 12 ᱥᱮᱨᱢᱟ ᱜᱟᱱ ᱢᱟᱹᱡᱷᱤ ᱛᱟᱹᱨᱤ ᱠᱷᱚᱱ ᱥᱟᱦᱟ ᱨᱮᱠᱤᱱ ᱛᱟᱦᱮᱸ ᱠᱟᱱᱟ᱾ ᱟᱫᱚ ᱩᱱᱠᱩ ᱛᱮᱦᱮᱧ ᱟᱞᱮ ᱱᱚᱰᱮ ᱞᱮ ᱢᱮᱥᱟ ᱠᱟᱫ ᱠᱚᱣᱟ ᱟᱨ ᱡᱚᱛᱚ ᱞᱮᱠᱟᱱᱟᱜ ᱠᱟᱛᱷᱟ ᱞᱮ ᱥᱚᱡᱷᱮ ᱥᱚᱞᱦᱮ ᱠᱮᱜᱼᱟ᱾ ᱟᱨ ᱱᱚᱣᱟ ᱥᱚᱡᱷᱮ ᱥᱚᱞᱦᱮ ᱨᱮ ᱟᱹᱞᱤᱧ ᱢᱟᱹᱱ ᱵᱟᱹᱞᱤᱭᱟ ᱢᱩᱨᱢᱩ ᱢᱟᱹᱡᱷᱤ ᱵᱟᱵᱟ ᱜᱚᱢᱠᱮ ᱛᱟᱹᱠᱤᱱ ᱟᱹᱰᱤ ᱟᱹᱰᱤ ᱞᱤᱧ ᱥᱟᱨᱦᱟᱣ ᱠᱤᱱᱟ᱾ ᱟᱨ ᱱᱚᱣᱟ ᱢᱮᱱ ᱠᱟᱛᱮ ᱜᱮ ᱱᱚᱰᱮ ᱜᱮᱞᱤᱧ ᱢᱩᱪᱟᱹᱫ ᱠᱮᱜᱼᱟ᱾ ᱟᱨ ᱟᱵᱚᱨᱮᱱ ᱡᱟᱦᱟᱸ ᱟᱹᱛᱩ ᱴᱚᱞᱟ ᱨᱮᱠᱚ ᱱᱟᱥᱮ ᱱᱟᱥᱮ ᱠᱟᱛᱷᱟ ᱛᱮᱠᱚ ᱵᱷᱮᱜᱟᱨᱚᱜ ᱠᱟᱱᱟ, ᱩᱱᱠᱩ ᱪᱮᱫ ᱵᱤᱱ ᱢᱮᱛᱟ ᱠᱚᱣᱟ? ᱱᱩᱠᱩ ᱱᱚᱣᱟ ᱞᱤᱧ ᱢᱮᱱᱟ, ᱟᱵᱚ ᱢᱟᱱᱟᱣ ᱵᱟᱛᱟᱣ ᱡᱚᱛᱚ ᱠᱷᱚᱱ ᱢᱩᱬ ᱠᱟᱛᱷᱟ ᱦᱩᱭᱩᱜ ᱠᱟᱱᱟ, ᱢᱤᱫᱴᱟᱝ ᱜᱷᱟᱨᱚᱸᱡᱽ ᱨᱮ ᱦᱩᱭᱮᱱ ᱟᱨ ᱢᱤᱫᱴᱟᱝ ᱜᱚᱨᱟᱢ ᱟᱹᱛᱩ ᱨᱮ ᱦᱩᱭᱮᱱ, ᱢᱟᱱᱟᱣ ᱵᱟᱛᱟᱣ᱾ ᱢᱟᱱᱟᱣ ᱵᱟᱛᱟᱣ ᱵᱟᱝ ᱤᱫᱤ ᱠᱟᱛᱮ ᱛᱮᱦᱮᱧ ᱢᱤᱫᱴᱟᱝ ᱫᱷᱚᱨᱚᱢ ᱠᱷᱚᱱ ᱟᱨ ᱢᱤᱫᱴᱟᱝ ᱫᱷᱚᱨᱚᱢ ᱦᱚᱸ ᱵᱚ ᱪᱟᱞᱟᱜ ᱠᱟᱱᱟ, ᱟᱨ ᱵᱟᱝ ᱢᱟᱹᱡᱷᱤ ᱛᱟᱹᱨᱤ ᱠᱷᱚᱱ ᱦᱚᱸ ᱟᱞᱟᱜᱽ ᱨᱮᱵᱚ ᱥᱟᱦᱟᱜ ᱨᱮᱵᱚ ᱛᱟᱦᱮᱱ ᱠᱟᱱᱟ᱾ ᱱᱚᱣᱟ ᱠᱚ ᱵᱩᱡᱷᱟᱹᱣ ᱴᱷᱤᱠ ᱵᱟᱝ ᱠᱷᱟᱹᱛᱤᱨ ᱛᱮ ᱱᱚᱣᱟ ᱠᱚ ᱦᱩᱭᱩᱜ ᱠᱟᱱᱟ᱾ ᱟᱫᱚ ᱤᱧᱟᱹᱜ ᱢᱮᱱ ᱫᱚ ᱟᱹᱛᱩ ᱴᱚᱞᱟ ᱨᱮᱦᱚᱸ ᱢᱟᱱᱟᱣ ᱵᱟᱛᱟᱣ ᱛᱟᱦᱮᱱ ᱢᱟ, ᱢᱟᱹᱡᱷᱤ ᱯᱟᱨᱟᱱᱤᱠ ᱠᱚᱣᱟᱜ ᱠᱟᱛᱷᱟ ᱟᱨ ᱵᱟᱝ ᱢᱚᱬᱮ ᱠᱚᱣᱟᱜ ᱠᱟᱛᱷᱟ ᱡᱚᱛᱚ ᱦᱚᱲ ᱢᱟᱱᱟᱣ ᱵᱟᱛᱟᱣ ᱨᱮᱵᱚ ᱛᱟᱦᱮᱱ ᱠᱷᱟᱱ ᱟᱹᱛᱩ ᱴᱚᱞᱟ ᱪᱮᱫ ᱞᱮᱠᱟᱛᱮ ᱱᱟᱯᱟᱭ ᱨᱮ ᱱᱤᱨᱟᱹᱭ ᱨᱮ ᱛᱟᱦᱮᱱᱟ, ᱚᱱᱟ ᱞᱟᱹᱜᱤᱫ ᱡᱚᱛᱚ ᱦᱚᱲᱟᱜ ᱫᱟᱭᱤᱛᱛᱚ ᱟᱺᱜᱤᱵᱷᱟᱨ ᱛᱟᱦᱮᱱ ᱞᱟᱹᱠᱛᱤ ᱠᱟᱱ ᱜᱮᱭᱟ᱾ ᱟᱪᱪᱷᱟ, ᱟᱵᱚ ᱱᱩᱭ ᱟᱨ ᱢᱤᱫᱴᱟᱝ ᱜᱚᱢᱠᱮ ᱫᱮᱥ ᱢᱟᱹᱡᱷᱤ, ᱱᱩᱭ ᱦᱚᱸ ᱢᱤᱫ ᱵᱟᱨ ᱯᱚᱫ ᱵᱚ ᱠᱩᱞᱤ ᱧᱚᱜ ᱜᱮᱭᱟ᱾ ᱱᱚᱣᱟ ᱛᱮᱦᱮᱧᱟᱜ ᱵᱤᱪᱟᱹᱨ ᱛᱟᱵᱚᱱ ᱚᱠᱟ ᱞᱮᱠᱟᱢ ᱵᱩᱡᱷᱟᱹᱣ ᱠᱮᱜᱼᱟ? ᱡᱚᱦᱟᱨ ᱜᱮ, ᱟᱹᱞᱤᱧ ᱥᱟᱱᱰᱟᱯᱤᱲ ᱫᱮᱥ ᱢᱟᱹᱡᱷᱤ, ᱱᱚᱣᱟ ᱦᱮᱸᱥᱮᱞᱜᱚᱲᱟ ᱜᱚᱨᱟᱢ ᱨᱮ ᱟᱹᱞᱤᱧ ᱵᱟᱲᱟᱭ ᱠᱟᱛᱮ, ᱢᱟᱹᱡᱷᱤ ᱵᱟᱲᱟᱭ ᱦᱚᱪᱚ ᱠᱮᱫ ᱞᱤᱧ ᱛᱮ ᱟᱹᱞᱤᱧ ᱱᱚᱰᱮ ᱞᱤᱧ ᱥᱮᱴᱮᱨ ᱟᱠᱟᱱᱟ᱾ ᱛᱮᱦᱮᱧᱟᱜ ᱜᱟᱯᱟᱞᱢᱟᱨᱟᱣ ᱫᱚ ᱟᱹᱰᱤ ᱱᱟᱯᱟᱭ ᱛᱮ ᱦᱩᱭᱮᱱᱟ᱾ ᱟᱨ 12 ᱵᱚᱨᱥᱚ ᱜᱟᱱ ᱩᱱᱤ ᱨᱟᱢᱪᱚᱸᱫᱽᱨᱚ ᱢᱩᱨᱢᱩ ᱛᱟᱹᱠᱤᱱᱟᱜ ᱢᱤᱫ ᱪᱟᱨᱮᱡ ᱥᱤᱢᱟᱹ ᱥᱟᱦᱟᱨᱮ ᱛᱟᱦᱮᱸ ᱠᱟᱱᱟᱭ᱾ ᱩᱱᱤ ᱟᱞᱮᱭᱟᱱ ᱠᱚᱛᱮ ᱡᱚᱛᱚ ᱦᱚᱲᱟᱱᱛᱮ ᱜᱟᱯᱟᱞᱢᱟᱨᱟᱣ ᱢᱤᱫ ᱠᱟᱛᱮ ᱩᱱᱤ ᱞᱮ ᱢᱮᱥᱟ ᱠᱮᱫᱮᱭᱟ᱾ ᱟᱫᱚ ᱱᱚᱝᱠᱟ ᱜᱮ ᱡᱟᱦᱟᱸ ᱟᱹᱛᱩ ᱠᱚᱨᱮ ᱵᱷᱮᱯᱮᱜᱮᱫ ᱛᱟᱦᱮᱱ ᱠᱟᱱᱟ, ᱚᱱᱟ ᱠᱚᱨᱮ ᱦᱚᱸ ᱟᱞᱮ ᱪᱟᱞᱟᱣ ᱠᱟᱛᱮ ᱞᱮ ᱢᱤᱫᱮᱫ ᱠᱚᱣᱟ᱾ ᱟᱨ ᱢᱤᱫ ᱵᱟᱨ ᱯᱚᱫᱽ ᱡᱟᱦᱟᱸ ᱢᱟᱹᱡᱷᱤ ᱠᱚᱠᱚ ᱢᱮᱱᱮᱫᱼᱟ, ᱚᱱᱟᱛᱮ ᱡᱮᱢᱚᱱ ᱟᱞᱚ ᱟᱹᱲᱤᱥ ᱠᱟᱛᱮ ᱟᱞᱚ ᱵᱷᱮᱜᱟᱨᱚᱜ ᱢᱟ ᱟᱨ ᱮᱴᱟᱜ ᱫᱷᱚᱨᱚᱢ ᱥᱮᱫ ᱟᱞᱚ ᱪᱟᱞᱟᱜ ᱢᱟ᱾ ᱩᱱᱠᱩ ᱢᱟᱹᱡᱷᱤ ᱢᱚᱬᱮᱭᱟᱱ ᱛᱮᱜᱮ ᱠᱟᱛᱷᱟ ᱠᱚ ᱛᱚᱯᱟᱜᱟ ᱟᱨ ᱩᱱᱠᱩᱣᱟᱜ ᱛᱮᱜᱮ ᱢᱟᱱᱟᱣ ᱵᱟᱛᱟᱣ ᱠᱟᱛᱮ ᱵᱚᱱ ᱛᱟᱦᱮᱱᱟ᱾ ᱡᱮᱢᱚᱱ ᱱᱟᱯᱟᱭ ᱨᱮᱜᱮ ᱵᱚᱱ ᱛᱟᱦᱮᱱ ᱢᱟ, ᱤᱱᱟᱹᱜ ᱢᱮᱱ ᱠᱟᱛᱮ ᱟᱹᱞᱤᱧ ᱫᱚ ᱱᱚᱰᱮ ᱜᱮᱞᱤᱧ ᱢᱩᱪᱟᱹᱫ ᱠᱮᱜᱼᱟ᱾ ᱟᱹᱰᱤ ᱟᱹᱰᱤ ᱥᱟᱨᱦᱟᱣ᱾ ᱢᱟᱹᱡᱷᱤ ᱵᱟᱵᱟ ᱛᱟᱹᱠᱤᱱ ᱠᱤᱱ ᱫᱩᱲᱩᱵ ᱟᱠᱟᱱᱟ, ᱱᱩᱠᱤᱱ ᱦᱚᱸ ᱢᱤᱫ ᱵᱟᱨ ᱯᱚᱫ ᱵᱚ ᱠᱩᱞᱤ ᱠᱤᱱᱟ᱾ ᱛᱮᱦᱮᱧᱟᱜ ᱵᱤᱪᱟᱹᱨ ᱟᱹᱰᱤ ᱢᱟᱨᱟᱝ ᱵᱤᱪᱟᱹᱨ ᱞᱮᱠᱟ ᱟᱞᱮ ᱢᱟᱞᱮ ᱵᱩᱡᱷᱟᱹᱣ ᱞᱮᱜᱼᱟ ᱦᱤᱡᱩᱜ ᱢᱟᱲᱟᱝ ᱨᱮ, ᱠᱤᱱᱛᱩ ᱟᱹᱰᱤ ᱴᱟᱴᱠᱟ ᱠᱮᱪᱮᱫ ᱮᱱᱟ᱾ ᱚᱱᱟᱛᱮ ᱵᱤᱥᱚᱭ ᱛᱮ ᱞᱟᱹᱭ ᱧᱚᱜ ᱵᱤᱱ᱾ ᱟᱪᱪᱷᱟ, ᱱᱩᱠᱤᱱ ᱦᱚᱯᱚᱱ ᱠᱤᱱ ᱜᱮ ᱱᱟᱦᱟᱜ ᱞᱮ ᱟᱹᱠᱤᱱ ᱛᱮᱠᱤᱱ ᱵᱷᱮᱜᱟᱨ ᱞᱮᱱᱟ᱾ ᱵᱷᱮᱜᱟᱨ ᱞᱮᱱᱟ ᱠᱤᱱ, ᱢᱟᱱᱮ ᱱᱚᱜᱼᱚᱭ ᱱᱟᱭᱠᱮ ᱵᱤᱥᱚᱭ ᱱᱟᱦᱟᱜ᱾ ᱦᱳᱭ᱾ ᱱᱟᱭᱠᱮ ᱵᱤᱥᱚᱭ ᱛᱮᱠᱤᱱ ᱵᱷᱮᱜᱟᱨ ᱞᱮᱱᱟ ᱫᱚ, ᱟᱫᱚ 12 ᱵᱚᱨᱥᱚ ᱜᱮ ᱪᱮ ᱠᱤᱱ ᱦᱩᱭᱩᱜᱼᱟ᱾ 12 ᱵᱚᱨᱥᱚ ᱠᱤᱱ ᱦᱩᱭᱩᱜ ᱠᱟᱱᱟ᱾ ᱟᱫᱚ ᱱᱤᱛᱚᱜ ᱞᱮ 12 ᱵᱚᱨᱥᱚ ᱯᱚᱨᱮ ᱞᱮ ᱢᱮᱥᱟ ᱨᱩᱣᱟᱹᱲ ᱠᱮᱫ ᱠᱤᱱᱟ ᱩᱱᱠᱤᱱ᱾ ᱦᱳᱭ, ᱟᱹᱵᱤᱱ, ᱟᱯᱮ ᱫᱚ ᱱᱟᱜ ᱢᱟᱱᱮ ᱢᱟᱲᱟᱝ ᱠᱷᱚᱱ ᱯᱮ ᱢᱮᱥᱟᱭᱮᱫ ᱠᱤᱱᱟ ᱛᱟᱦᱮᱱ? ᱦᱚᱸ, ᱟᱞᱮ ᱫᱚ ᱢᱟᱲᱟᱝ ᱠᱷᱚᱱ ᱜᱮᱞᱮ ᱦᱳᱭ, ᱢᱟᱲᱟᱝ ᱠᱷᱚᱱ ᱜᱮ ᱟᱞᱮ ᱫᱚᱞᱮ ᱢᱮᱥᱟ ᱵᱟᱲᱟ ᱠᱮᱫ ᱠᱤᱱᱟ ᱫᱚ ᱢᱚᱬᱮ ᱫᱷᱟᱣ ᱱᱤᱭᱟᱹ ᱪᱮ ᱛᱩᱨᱩᱭ ᱫᱷᱟᱣ ᱵᱤᱪᱟᱹᱨ ᱨᱮᱱᱟᱜ ᱦᱩᱭ ᱞᱮᱱᱟ᱾ ᱛᱩᱨᱩᱭ ᱫᱷᱟᱣ ᱦᱩᱭ ᱟᱠᱟᱱᱟ᱾ ᱛᱩᱨᱩᱭ ᱫᱷᱟᱣ ᱨᱮ ᱢᱟᱱᱮ ᱱᱤᱛᱚᱜ ᱞᱮ ᱯᱷᱟᱭᱥᱟᱞᱟ ᱠᱮᱜᱼᱟ᱾ ᱦᱳᱭ, ᱟᱡ ᱦᱚᱸ ᱵᱷᱩᱞ ᱮ ᱢᱟᱱᱟᱣ ᱮᱱᱟ ᱟᱨ ᱢᱟᱹᱡᱷᱤ ᱵᱟᱵᱟ ᱛᱟᱠᱚ ᱦᱚᱸᱠᱚ ᱟᱞᱮ ᱦᱚᱸᱞᱮ ᱥᱚᱨᱚᱲ ᱮᱱᱟ᱾ ᱦᱳᱭ᱾ ᱵᱟᱠᱷᱟᱱ ᱫᱚ ᱟᱹᱠᱤᱱ ᱫᱚ ᱵᱟᱝᱟ ᱠᱤᱱ ᱢᱮᱱ ᱞᱮᱫ ᱛᱟᱦᱮᱸᱫ ᱜᱮ, ᱟᱹᱰᱤ ᱜᱟᱱ ᱞᱮ ᱵᱩᱡᱷᱟᱹᱣ ᱵᱟᱲᱟ ᱠᱤᱱ ᱟᱨ ᱟᱹᱛᱩ ᱨᱤᱱᱤᱡ ᱦᱚᱯᱚᱱ ᱠᱟᱱᱟᱭ, ᱚᱠᱟ ᱥᱮᱫ ᱠᱟᱭᱟᱢ ᱵᱟᱪᱮ? ᱦᱳᱭ, ᱦᱚᱯᱚᱱ ᱠᱟᱱᱟᱭ ᱠᱤᱱ ᱟᱨ ᱚᱠᱟ ᱥᱮᱫ ᱠᱟᱭᱟᱢ᱾ ᱟᱨ ᱱᱤᱛᱚᱜ ᱢᱟ ᱱᱚᱝᱠᱟ ᱫᱤᱥᱚᱢ ᱨᱮᱦᱚᱸ ᱢᱟᱱᱮ ᱠᱚ ᱚᱱᱠᱟ ᱠᱚ ᱢᱤᱫ ᱨᱩᱣᱟᱹᱲᱮᱫ ᱠᱚᱣᱟ ᱠᱚ, ᱜᱷᱟᱴ ᱠᱚᱨᱮ ᱦᱚᱸ ᱵᱟᱠᱚ ᱟᱬᱜᱚ ᱦᱚᱪᱚ ᱟᱠᱚ ᱠᱟᱱᱟ᱾ ᱚᱱᱟ ᱵᱤᱥᱚᱭ ᱛᱮ ᱟᱹᱰᱤ ᱜᱟᱱ ᱞᱮ ᱩᱭᱦᱟᱹᱨ ᱵᱟᱲᱟ ᱠᱮᱫ ᱛᱮ ᱵᱟᱲᱟ ᱠᱮᱫ ᱛᱮ ᱛᱟᱭᱚᱢ ᱫᱚᱞᱮ ᱢᱮᱥᱟ ᱨᱩᱣᱟᱹᱲ ᱠᱮᱫ ᱠᱤᱱᱟ᱾ ᱛᱟᱵᱚᱱ 12 ᱵᱚᱨᱥᱚ ᱢᱟᱱᱮ ᱵᱷᱮᱜᱟᱨ ᱟᱛᱮᱫ ᱠᱤᱱ ᱛᱟᱦᱮᱸᱜᱼᱟ, ᱟᱫᱚ ᱩᱱᱠᱤᱱ ᱜᱮᱵᱚ ᱠᱩᱞᱤ ᱧᱚᱜ ᱠᱤᱱᱟ᱾ 12 ᱵᱚᱨᱥᱚ ᱵᱷᱤᱛᱤᱨ ᱨᱮ ᱟᱹᱠᱤᱱ ᱮᱠᱞᱟ ᱨᱮ ᱪᱮᱫ ᱞᱮᱠᱟ ᱠᱤᱱ ᱵᱩᱡᱷᱟᱹᱣ ᱠᱮᱜᱼᱟ? ᱱᱤᱛᱚᱜ ᱱᱟ ᱢᱚᱬᱮ ᱦᱚᱲ ᱥᱟᱞᱟᱜ ᱠᱤᱱ ᱢᱮᱥᱟᱭᱮᱱᱟ, ᱱᱤᱛᱚᱜ ᱟᱹᱠᱤᱱᱟᱜ ᱩᱭᱦᱟᱹᱨ ᱪᱮᱫ ᱞᱮᱠᱟ ᱦᱮᱡ ᱮᱱᱟ? ᱞᱟᱹᱭ ᱵᱤᱱ᱾ ᱟᱹᱞᱤᱧ ᱦᱚᱸ ᱤᱱᱟᱹ 12 ᱵᱚᱪᱷᱚᱨ ᱜᱟᱱ ᱯᱟᱞᱮ ᱵᱟᱹᱞᱤᱧ ᱢᱮᱥᱟ ᱞᱮᱱᱟ᱾ ᱟᱫᱚ ᱚᱱᱟ ᱦᱤᱥᱟᱹᱵ ᱛᱮ ᱱᱤᱛᱚᱜ ᱢᱚᱬᱮ ᱦᱚᱲ ᱥᱟᱞᱟᱜ ᱞᱤᱧ ᱥᱟᱞᱟᱜ ᱮᱱᱟ᱾ ᱚᱱᱟ ᱦᱤᱥᱟᱹᱵ ᱛᱮ ᱟᱫᱚ ᱱᱤᱛᱚᱜ ᱫᱚ ᱡᱚᱛᱚ ᱦᱚᱲ ᱴᱷᱮᱱ ᱱᱟᱦᱟᱜ ᱤᱧ ᱟᱨᱫᱟᱥ ᱠᱮᱜᱼᱟ᱾ ᱱᱤᱛᱚᱜ ᱠᱷᱟᱹᱞᱤ ᱜᱚᱰ ᱡᱚᱦᱟᱨ ᱠᱚᱜᱮ ᱛᱟᱞᱮ ᱵᱟᱹᱠᱤ ᱢᱮᱱᱟᱜᱼᱟ᱾ ᱦᱳᱭ᱾ ᱟᱨ ᱢᱟᱱᱮ ᱮᱠᱞᱟ ᱵᱤᱱ ᱛᱟᱦᱮᱸ ᱞᱮᱱᱟ, ᱪᱮᱫ ᱞᱮᱠᱟ ᱵᱤᱱ ᱵᱩᱡᱷᱟᱹᱣᱮᱫᱼᱟ ᱛᱟᱦᱮᱸᱫ, ᱟᱨ ᱱᱤᱛᱚᱜ ᱪᱮᱫ ᱞᱮᱠᱟ ᱵᱤᱱ ᱵᱩᱡᱷᱟᱹᱣᱮᱫᱼᱟ? ᱱᱤᱛᱚᱜ ᱫᱚ ᱴᱷᱤᱠ ᱜᱮ ᱱᱟᱦᱟᱜ᱾ ᱦᱳᱭ, ᱮᱠᱞᱟ ᱛᱟᱦᱮᱸ ᱞᱮᱱᱠᱷᱟᱱ ᱢᱟ ᱮᱠᱞᱟ ᱜᱮ ᱵᱩᱡᱷᱟᱹᱜᱼᱟ, ᱟᱹᱛᱩ ᱦᱚᱲ ᱚᱠᱚᱭᱤᱧ ᱦᱚᱦᱚᱣᱟᱭᱟ, ᱚᱠᱚᱭ ᱫᱚ ᱵᱟᱝᱟ ᱯᱟᱪᱮ, ᱟᱹᱛᱩ ᱨᱮ ᱛᱟᱦᱮᱸ ᱟᱛᱮᱫ᱾ ᱟᱨ ᱱᱤᱛᱚᱜ ᱫᱚ ᱨᱟᱹᱥᱠᱟᱹ ᱜᱮᱵᱤᱱ ᱵᱩᱡᱷᱟᱹᱣᱮᱫᱼᱟ, ᱱᱤᱛᱚᱜ ᱪᱤᱠᱟᱹᱛᱮ ᱥᱟᱸᱜᱮᱭᱮᱱᱟ ᱯᱮ? ᱦᱳᱭ᱾ ᱡᱟᱦᱟᱸ ᱛᱤᱱᱟᱹᱜ ᱫᱩᱠ ᱵᱤᱯᱚᱫ ᱦᱤᱡᱩᱜ ᱨᱮᱦᱚᱸ ᱟᱹᱛᱩ ᱦᱚᱲ ᱦᱚᱦᱚᱣᱟᱭ ᱠᱷᱟᱱ ᱫᱚᱭ ᱥᱮᱴᱮᱨᱚᱜᱼᱟ᱾ ᱥᱮᱴᱮᱨᱚᱜᱼᱟ, ᱦᱳᱭ᱾ ᱦᱳᱭ᱾ ᱟᱨ ᱚᱱᱟ ᱠᱚᱫᱚ ᱵᱟᱹᱞᱤᱧ ᱞᱟᱹᱭᱟ ᱪᱮ᱾ ᱱᱚᱜᱼᱚ ᱱᱚᱝᱠᱟ ᱛᱟᱵᱚᱱ ᱟᱸᱡᱚᱢ ᱠᱮᱜᱼᱟ ᱯᱮ᱾ ᱟᱨ ᱱᱚᱜᱼᱚ ᱱᱚᱝᱠᱟᱱᱟᱜ ᱠᱚ ᱢᱟᱨᱟᱝ ᱦᱚᱲ ᱜᱟᱹᱠᱷᱩᱲ ᱵᱚᱸᱜᱟ ᱠᱚ ᱞᱟᱹᱭ ᱠᱮᱜᱼᱟ ᱡᱮ ᱱᱚᱝᱠᱟ ᱫᱤᱱ ᱜᱮ ᱟᱹᱛᱩ ᱢᱚᱬᱮ ᱦᱚᱲ ᱴᱷᱮᱱ ᱫᱚ ᱛᱤᱥ ᱦᱚᱸ ᱟᱞᱚ ᱥᱟᱦᱟᱜ ᱢᱟ᱾ ᱟᱨ ᱚᱱᱟᱛᱮ ᱱᱟᱜ ᱡᱚᱛᱚᱣᱟᱜ ᱯᱷᱟᱭᱱᱮᱞ ᱮᱱᱛᱮ ᱱᱤᱛᱚᱜ ᱛᱟᱵᱚᱱ ᱡᱚᱦᱟᱨ ᱪᱟᱹᱞᱩᱭᱮᱱᱟ ᱱᱚᱛᱮ ᱨᱮ᱾ ᱫᱤᱥᱚᱢ ᱡᱚᱦᱟᱨ᱾ ᱛᱟᱵᱚᱱ ᱦᱮᱡ ᱦᱩᱭᱮᱱᱟ ᱥᱤᱛᱩᱝ ᱥᱤᱛᱩᱝ, ᱟᱨ ᱱᱚᱜᱼᱚᱭ ᱱᱤᱛᱚᱜ ᱫᱚ ᱥᱤᱛᱩᱝ ᱠᱚ ᱨᱟᱲᱮᱡ ᱧᱚᱜ ᱠᱟᱱᱟ᱾ ᱟᱨ ᱚᱱᱟ ᱵᱤᱪᱟᱹᱨ ᱛᱟᱵᱚᱱᱟ, ᱤᱧ ᱱᱤᱡᱮ ᱛᱮᱫᱚ ᱵᱟᱹᱧ ᱪᱟᱞᱟᱣ ᱞᱮᱱᱟ, ᱪᱮ ᱵᱞᱚᱜ ᱵᱮᱱᱟᱣ ᱞᱮᱠᱟ ᱦᱚᱸ ᱵᱟᱹᱧ ᱪᱟᱞᱟᱣ᱾ ᱛᱟᱵᱚ ᱟᱠᱚ ᱜᱮ ᱱᱟᱜ ᱟᱠᱚ ᱛᱮᱱ ᱠᱚ ᱦᱚᱦᱚᱣᱟᱫᱤᱧᱟᱹ ᱛᱟᱦᱮᱱ, ᱚᱱᱟ ᱛᱮ ᱱᱟᱜ ᱪᱟᱞᱟᱣ ᱦᱩᱭ ᱞᱮᱱᱟ᱾ ᱛᱚ ᱚᱱᱟ ᱞᱟᱹᱜᱤᱫ ᱛᱮ ᱱᱟᱜ ᱡᱩᱫᱤ ᱱᱚᱣᱟ ᱵᱞᱚᱜ ᱱᱟᱜ ᱚᱠᱟ ᱞᱮᱠᱟ ᱯᱮ ᱵᱩᱡᱷᱟᱹᱣ ᱠᱮᱜᱼᱟ ᱛᱟᱵᱚᱱ, ᱱᱤᱦᱟᱹᱛᱤ ᱱᱟᱜ ᱠᱚᱢᱮᱱᱴ ᱠᱟᱛᱮᱫ ᱯᱮ ᱵᱟᱲᱟᱭ ᱦᱚᱪᱚ ᱞᱤᱧᱟ᱾ ᱟᱨ ᱡᱩᱫᱤ ᱱᱟᱜ ᱱᱚᱝᱠᱟ ᱟᱵᱚ ᱥᱟᱶᱛᱟ ᱨᱮ ᱡᱟᱦᱟᱸ ᱛᱤᱱᱟᱹᱜ ᱜᱮ ᱱᱟᱜ ᱦᱩᱭᱩᱜ ᱠᱟᱱ ᱛᱟᱵᱚᱱ ᱵᱤᱪᱟᱹᱨ ᱠᱚ ᱟᱪᱟᱨ ᱠᱚ, ᱚᱱᱠᱟᱱᱟᱜ ᱵᱞᱚᱜ ᱦᱚᱸ ᱱᱟᱜ ᱵᱟᱠᱷᱟᱱ ᱚᱱᱠᱟᱱᱟᱜ ᱵᱷᱤᱰᱤᱭᱳ ᱦᱚᱸ ᱱᱟᱜ ᱞᱤᱧ ᱟᱹᱜᱩᱭᱟ ᱛᱟᱵᱚᱱ, ᱡᱩᱫᱤ ᱟᱯᱮ ᱯᱮ ᱠᱩᱥᱤᱭᱟᱜᱼᱟ᱾ ᱟᱨ